ᱫᱚ? ᱟᱞᱯᱚᱱᱟ ᱴᱩᱰᱩ᱾ ᱟᱞᱯᱚᱱᱟ ᱴᱩᱰᱩ, ᱟᱢ ᱫᱚ ᱪᱩᱴᱭᱟᱹ ᱡᱚᱢ ᱠᱚᱢ᱾ ᱴᱷᱤᱠ ᱜᱮᱭᱟ, ᱟᱨ ᱟᱢᱟᱜ ᱫᱚ? ᱠᱚᱞᱯᱚᱱᱟ ᱴᱩᱰᱩ᱾ ᱤᱭᱟ, ᱡᱚᱛᱚ ᱴᱩᱰᱩ ᱜᱤᱫᱽᱨᱟᱹ ᱫᱚᱭᱟ᱾ ᱚᱠᱟ ᱨᱮᱱ ᱠᱟᱱᱟ ᱯᱮ? ᱠᱟᱞᱤᱛᱚᱞᱟ᱾ ᱦᱮᱸ, ᱟᱞᱟᱝ ᱵᱟᱯᱮ ᱩᱫᱩᱜ ᱠᱟᱜ ᱠᱟᱱ ᱫᱚ ᱫᱟᱠᱟ? ᱠᱟᱞᱤᱛᱚᱞᱟ ᱨᱮᱱ ᱫᱚᱠᱚ ᱩᱫᱩᱜ ᱠᱟᱜᱼᱟ? ᱟᱢ ᱜᱚᱴᱟ ᱧᱤᱫᱟᱹᱢ ᱵᱮᱸᱜᱮᱫ ᱠᱟᱫᱟ? ᱦᱮᱸ? ᱮᱱᱮᱡ ᱚᱠᱚᱭ ᱪᱮᱫ ᱟᱠᱟᱫ ᱯᱮᱭᱟ ᱞᱟᱦᱟ ᱞᱟᱹᱭ ᱯᱮ? ᱫᱟᱫᱟ, ᱚᱠᱟᱢ ᱦᱤᱡᱩᱜ ᱠᱟᱱᱟ? ᱦᱟᱸᱰᱮ ᱪᱟᱞᱟᱜ ᱢᱮᱥᱮ᱾ ᱟᱡ ᱜᱮ ᱤᱭᱟᱹ ᱵᱟᱲᱟᱭ ᱠᱟᱱᱟ᱾ ᱫᱩᱲᱩᱵ ᱢᱮ ᱚᱸᱰᱮ᱾ ᱮᱱᱮᱡ ᱚᱠᱚᱭ ᱪᱮᱫ ᱟᱠᱟᱫ ᱯᱮᱭᱟ? ᱮᱱᱮᱡ ᱟᱯᱮ ᱛᱮᱜᱮ ᱯᱮ ᱪᱮᱫ? ᱤ ᱵᱟᱵᱟ, ᱪᱤᱞᱤ ᱜᱤᱫᱽᱨᱟᱹ ᱠᱟᱱᱟ ᱠᱚ ᱭᱟ ᱱᱩᱠᱩ ᱫᱚ? ᱟᱯᱮ ᱛᱮᱜᱮ ᱯᱮ ᱪᱮᱫ ᱟᱠᱟᱫᱟ? ᱟᱢ ᱵᱟᱵᱟᱭ ᱦᱮᱡ ᱟᱠᱟᱱᱟ? ᱵᱟᱝ᱾ ᱛᱟᱦᱞᱮ ᱚᱠᱚᱭ ᱥᱚᱸᱜᱮᱢ ᱦᱮᱡ ᱟᱠᱟᱱᱟ? ᱤᱧ ᱫᱟᱫᱩ ᱥᱚᱸᱜᱮ᱾ ᱫᱟᱫᱩ ᱥᱚᱸᱜᱮ? ᱚ, ᱜᱚ ᱵᱟᱵᱟ ᱫᱚ ᱚᱲᱟᱜ ᱨᱮ ᱢᱮᱱᱟᱜ ᱠᱤᱱᱟ? ᱚ, ᱩᱱᱠᱤᱱ ᱫᱚ ᱚᱲᱟᱜ ᱨᱮᱜᱮ ᱠᱤᱱ ᱯᱷᱟᱱᱥᱮᱱ ᱦᱟᱛᱟᱲ ᱮᱫᱟ᱾ ᱴᱷᱤᱠ ᱜᱮᱭᱟ᱾ ᱟᱢ ᱚᱠᱚᱭ ᱥᱚᱸᱜᱮᱢ ᱦᱮᱡ ᱟᱠᱟᱱᱟ? ᱤᱧ ᱫᱚ ᱱᱩᱠᱩ ᱫᱚ ᱡᱚᱛᱚ ᱫᱟᱫᱩ᱾